ᱠᱟᱱᱟ ᱯᱮ ᱨᱮᱢᱟ ᱨᱟᱹᱜᱤ ᱟᱯᱮ, ᱛᱟᱭᱚᱢ ᱵᱤᱫᱟᱹᱞ, ᱛᱟᱭᱚᱢ ᱵᱤᱫᱟᱹᱞ ᱴᱷᱤᱠᱟᱹᱭᱟ ᱯᱮ᱾ ᱢᱟᱱᱟ ᱯᱮ ᱨᱮᱢᱟ, ᱢᱟᱱᱟ ᱯᱮ ᱨᱮᱢᱟ ᱨᱟᱹᱜᱤ ᱟᱯᱮ, ᱛᱟᱭᱚᱢ ᱵᱤᱫᱟᱹᱞ, ᱛᱟᱭᱚᱢ ᱵᱤᱫᱟᱹᱞ ᱴᱷᱤᱠᱟᱹᱭᱟ ᱯᱮ᱾ ᱟᱯᱮ ᱟᱹᱛᱩ ᱫᱤᱥᱚᱢ ᱥᱟᱸᱜᱟᱛ ᱠᱚᱲᱟ, ᱠᱩᱲᱤ ᱯᱤᱪᱷᱟᱹ ᱨᱮ ᱢᱟ ᱥᱟᱨᱟ ᱵᱮᱲᱟ᱾ ᱟᱯᱮ ᱟᱹᱛᱩ ᱫᱤᱥᱚᱢ ᱥᱟᱸᱜᱟᱛ ᱠᱚᱲᱟ, ᱠᱩᱲᱤ ᱯᱤᱪᱷᱟᱹ ᱨᱮ ᱢᱟ ᱥᱟᱨᱟ ᱵᱮᱲᱟ᱾ ᱵᱟᱞᱮ ᱨᱚᱲ ᱠᱟᱱᱟ, ᱵᱟᱞᱮ ᱨᱚᱲ ᱠᱟᱱᱟ, ᱮᱭᱟ ᱥᱟᱸᱜᱟᱛ, ᱛᱟᱯᱟᱢᱟ ᱯᱮ, ᱛᱟᱯᱟᱢᱟ ᱯᱮ ᱠᱟᱰᱟ ᱵᱷᱮᱰᱟ᱾ ᱵᱟᱞᱮ ᱨᱚᱲ ᱠᱟᱱᱟ, ᱵᱟᱞᱮ ᱨᱚᱲ ᱠᱟᱱᱟ, ᱮᱭᱟ ᱥᱟᱸᱜᱟᱛ, ᱛᱟᱯᱟᱢᱟ ᱯᱮ, ᱛᱟᱯᱟᱢᱟ ᱯᱮ ᱠᱟᱰᱟ ᱵᱷᱮᱰᱟ᱾ ᱟᱯᱮ ᱴᱟᱴᱟ ᱵᱟᱡᱟᱨ ᱥᱟᱸᱜᱟᱛ ᱠᱩᱲᱤ, ᱟᱯᱮ ᱜᱮ ᱪᱮᱱᱟ ᱪᱷᱟᱹᱯᱨᱤ ᱠᱩᱲᱤ᱾ ᱟᱯᱮ ᱴᱟᱴᱟ ᱵᱟᱡᱟᱨ ᱥᱟᱸᱜᱟᱛ ᱠᱩᱲᱤ, ᱟᱯᱮ ᱜᱮ ᱪᱮᱱᱟ ᱪᱷᱟᱹᱯᱨᱤ ᱠᱩᱲᱤ᱾ ᱰᱤᱡᱮ ᱞᱟᱜᱽᱲᱮ, ᱰᱤᱡᱮ ᱞᱟᱜᱽᱲᱮ ᱮᱱᱮᱡ ᱛᱮ ᱚᱴᱟᱝᱟ ᱯᱮ, ᱚᱴᱟᱝᱟ ᱯᱮ ᱠᱩᱞᱦᱤ ᱫᱷᱩᱲᱤ᱾ ᱰᱤᱡᱮ ᱞᱟᱜᱽᱲᱮ, ᱰᱤᱡᱮ ᱞᱟᱜᱽᱲᱮ ᱮᱱᱮᱡ ᱛᱮ ᱚᱴᱟᱝᱟ ᱯᱮ, ᱚᱴᱟᱝᱟ ᱯᱮ ᱠᱩᱞᱦᱤ ᱫᱷᱩᱲᱤ᱾ ᱟᱯᱮ ᱟᱹᱛᱩ ᱫᱤᱥᱚᱢ ᱥᱟᱸᱜᱟᱛ ᱠᱚᱲᱟ, ᱟᱯᱮ ᱜᱮ ᱪᱮᱭᱟ ᱠᱟᱹᱞᱩ ᱠᱚᱲᱟ᱾ ᱟᱯᱮ ᱟᱹᱛᱩ ᱫᱤᱥᱚᱢ ᱥᱟᱸᱜᱟᱛ ᱠᱚᱲᱟ, ᱟᱯᱮ ᱜᱮ ᱪᱮᱭᱟ ᱠᱟᱹᱞᱩ ᱠᱚᱲᱟ᱾ ᱵᱤᱱ ᱜᱤᱨᱟᱹ, ᱵᱤᱱ ᱜᱤᱨᱟᱹ᱾ ᱩᱱᱤᱭᱟᱜ ᱟᱹᱛᱩ᱾ ᱟᱪᱪᱷᱟ, ᱡᱟᱦᱟᱸ ᱪᱟᱞᱟᱜ ᱠᱟᱱᱟ ᱩᱱᱤᱭᱟᱜ ᱟᱹᱛᱩ ᱜᱮ ᱵᱟᱵᱚ ᱠᱩᱞᱤᱭᱮᱫᱟ᱾ ᱟᱹᱛᱩ ᱫᱚ ᱡᱷᱟᱹᱨᱤᱭᱟᱹ ᱫᱷᱚᱵᱚᱱᱤ, ᱴᱚᱞᱟ ᱡᱟᱹᱰᱩ ᱜᱷᱩᱴᱩ᱾ ᱟᱪᱪᱷᱟ, ᱡᱷᱟᱨᱠᱷᱚᱸᱰ ᱨᱮ ᱫᱚ ᱱᱟᱦᱟᱜ ᱯᱨᱚᱛᱷᱚᱢ ᱫᱷᱟᱣ ᱵᱤᱱ ᱦᱮᱡ ᱟᱠᱟᱱᱟ ᱥᱮ ᱢᱟᱲᱟᱝ ᱦᱚᱸᱵᱤᱱ ᱦᱮᱡ ᱵᱟᱲᱟ ᱟᱠᱟᱱᱟ? ᱢᱟᱲᱟᱝ ᱫᱚ ᱛᱤᱥ ᱦᱚᱸ ᱵᱟᱹᱞᱤᱧ ᱦᱮᱡ ᱟᱠᱟᱱᱟ, ᱟᱸᱡᱚᱢ ᱜᱮ ᱟᱹᱛᱩ ᱧᱩᱛᱩᱢ ᱠᱚᱞᱤᱧ ᱟᱸᱡᱚᱢ ᱞᱮᱫ ᱛᱟᱦᱮᱸᱫ, ᱱᱤᱭᱟᱹ ᱫᱷᱟᱣ ᱜᱮ ᱯᱨᱚᱛᱷᱚᱢ ᱵᱟᱨ ᱞᱤᱧ ᱦᱮᱡ ᱟᱠᱟᱱᱟ᱾ ᱪᱚᱞᱚ, ᱟᱭᱢᱟ ᱥᱟᱨᱦᱟᱣ᱾ ᱱᱚᱝᱠᱟ ᱜᱮ ᱟᱹᱛᱩ ᱧᱩᱛᱩᱢ ᱟᱸᱡᱚᱢ ᱠᱟᱛᱮ ᱟᱯᱮ ᱠᱚᱯᱮ ᱦᱮᱡ ᱞᱮᱱᱠᱷᱟᱱ ᱟᱞᱮ ᱡᱷᱟᱨᱠᱷᱚᱸᱰ ᱟᱹᱛᱩ ᱨᱮᱱ ᱟᱨᱦᱚᱸ ᱠᱞᱟᱵᱽ ᱠᱚᱲᱟ ᱠᱚ ᱟᱨᱦᱚᱸ ᱠᱩᱨᱩᱢᱩᱴᱩ ᱠᱚ ᱪᱷᱩᱴᱟᱹᱣ ᱠᱚᱜᱼᱟ, ᱢᱟᱲᱟᱝ ᱥᱮᱫ ᱱᱚᱝᱠᱟ ᱜᱮ ᱠᱩᱨᱩᱢᱩᱴᱩ ᱞᱮ ᱪᱷᱩᱴᱟᱹᱣ ᱠᱚᱜᱼᱟ᱾ ᱟᱭᱢᱟ ᱥᱟᱨᱦᱟᱣ ᱢᱟ᱾ ᱠᱚᱢᱯᱤᱴᱤᱥᱚᱱ ᱞᱟᱹᱜᱤᱫ ᱯᱮ ᱦᱮᱡ ᱞᱮᱱᱟ ᱪᱮ ᱚᱠᱚᱭ ᱠᱚ ᱚᱲᱟᱜ ᱨᱮᱱᱟᱜ ᱯᱮᱲᱟ ᱞᱮᱠᱟ ᱵᱮᱱ ᱦᱮᱡ ᱞᱮᱱᱟ? ᱚᱱᱠᱟ ᱫᱚ ᱱᱚᱰᱮ ᱫᱚ ᱜᱟᱛᱮ ᱯᱮᱲᱟ ᱞᱮᱠᱟ ᱢᱮᱱᱟᱜ ᱠᱚᱣᱟ, ᱟᱨ ᱥᱯᱮᱥᱟᱞ ᱫᱚ ᱱᱚᱣᱟ ᱞᱮᱠᱟ ᱫᱷᱟᱨᱟ ᱜᱮᱞᱮ ᱦᱮᱡ ᱞᱮᱱᱟ ᱟᱞᱮ ᱫᱚ᱾ ᱪᱚᱞᱚ, ᱟᱭᱢᱟ ᱥᱟᱨᱦᱟᱣ᱾ ᱱᱚᱣᱟ ᱞᱟᱹᱜᱤᱫ ᱜᱮ ᱤᱧ ᱫᱚ ᱡᱤᱞ ᱡᱚᱢ ᱫᱚ ᱦᱩᱭᱩᱜ ᱜᱮᱭᱟ, ᱰᱨᱮᱥᱤᱝ ᱴᱮᱵᱚᱞ ᱵᱟᱠᱷᱟᱡ ᱟᱞᱢᱟᱨᱤ ᱫᱚ ᱧᱟᱢᱮᱫ ᱜᱮᱭᱟ᱾ ᱚᱱᱠᱟ ᱜᱮ ᱠᱚᱱᱯᱷᱤᱰᱮᱱᱴ ᱛᱟᱦᱮᱱ ᱢᱟ᱾ ᱟᱭᱢᱟ ᱥᱟᱨᱦᱟᱣ ᱟᱹᱵᱤᱱᱟᱜ ᱜᱮ᱾ ᱢᱟ ᱫᱚ ᱴᱩᱰᱩ᱾ ᱟᱛᱳ ᱫᱚ? ᱦᱟᱞᱩᱫᱵᱚᱱᱤ᱾ ᱦᱟᱞᱩᱫᱵᱚᱱᱤ, ᱵᱟᱡᱟᱨ ᱥᱮᱫ ᱦᱟᱞᱩᱫᱵᱚᱱᱤ? ᱦᱳᱭ᱾ ᱟᱪᱪᱷᱟ, ᱵᱟᱡᱟᱨ ᱠᱷᱚᱱᱟᱜ ᱱᱚᱰᱮ ᱡᱟᱨᱠᱟᱬᱮ ᱟᱛᱳ᱾ ᱟᱫᱚ ᱱᱚᱰᱮ ᱡᱟᱨᱠᱟᱬᱮ ᱟᱛᱳ ᱫᱚ ᱦᱮᱡ ᱟᱠᱟᱱ ᱫᱚ ᱪᱮᱫ ᱞᱮᱠᱟ, ᱠᱚᱢᱯᱤᱴᱤᱥᱚᱱ ᱞᱮᱠᱟᱛᱮ ᱪᱮ ᱟᱵᱚ ᱟᱛᱳ ᱨᱮ ᱱᱟᱦᱟᱜ ᱯᱮᱲᱟ ᱚᱲᱟᱜ ᱨᱮ? ᱯᱮᱲᱟ ᱚᱲᱟᱜ ᱜᱮ᱾ ᱚᱠᱚᱭ ᱚᱲᱟᱜ ᱨᱮ ᱪᱟᱞᱟᱜ? ᱧᱩᱛᱩᱢ ᱠᱚ ᱡᱟᱦᱟᱸᱭᱟᱜ ᱜᱮ ᱱᱟᱦᱟᱜ? ᱞᱟᱹᱠᱷᱤᱱ ᱢᱟᱨᱰᱤ᱾ ᱞᱟᱹᱠᱷᱤᱱ ᱢᱟᱨᱰᱤ᱾ ᱢᱟ ᱩᱱᱠᱩ ᱯᱮᱲᱟ ᱚᱲᱟᱜ ᱥᱮᱫ ᱦᱚᱸ ᱱᱚᱣᱟ ᱰᱨᱮᱥᱤᱝ ᱴᱮᱵᱚᱞ ᱞᱮ ᱪᱟᱞᱟᱣ ᱞᱟᱹᱜᱤᱫ ᱟᱭᱢᱟ ᱥᱟᱨᱦᱟᱣ᱾ ᱟᱨ ᱱᱚᱝᱠᱟ ᱱᱚᱝᱠᱟ ᱯᱮᱲᱟ ᱠᱚᱵᱚᱱ ᱱᱟᱦᱟᱜ ᱵᱚᱱ ᱱᱮᱣᱛᱟ ᱠᱚᱣᱟ, ᱡᱟᱦᱟᱸᱭ ᱱᱟᱦᱟᱜ ᱠᱚᱢᱯᱤᱴᱤᱥᱚᱱ ᱨᱮ ᱠᱚ ᱮᱢ ᱫᱟᱲᱮᱭᱟᱜᱼᱟ᱾ ᱟᱨ ᱛᱤ ᱛᱮ, ᱟᱨ ᱧᱩᱛᱩᱢ ᱛᱟᱵᱤᱱ ᱫᱚ? ᱟᱹᱞᱤᱧᱟᱜ ᱧᱩᱛᱩᱢ ᱫᱚ ᱢᱩᱥᱠᱟᱱ ᱠᱤᱥᱠᱩ᱾ ᱢᱩᱥᱠᱟᱱ ᱠᱤᱥᱠᱩ᱾ ᱟᱨ ᱟᱹᱛᱩ ᱫᱚ? ᱨᱟᱝᱜᱟᱢᱟᱴᱤᱭᱟ ᱢᱩᱥᱟᱵᱟᱱᱤ᱾ ᱨᱟᱝᱜᱟᱢᱟᱴᱤᱭᱟ ᱢᱩᱥᱟᱵᱟᱱᱤ᱾ ᱢᱩᱥᱟᱵᱟᱱᱤ ᱠᱷᱚᱱᱟᱜ ᱞᱮ ᱩᱭᱦᱟᱹᱨᱮᱜᱼᱟ, ᱯᱟᱞᱮᱱ ᱧᱤᱫᱟᱹ 12-1 ᱵᱟᱡᱮ ᱠᱚ ᱦᱮᱡ ᱞᱮᱱᱟ, ᱴᱳᱠᱮᱱ ᱫᱚᱨᱠᱟᱨ ᱠᱟᱱᱟ ᱠᱚ ᱢᱮᱱᱮᱜᱼᱟ᱾ ᱯᱟᱪᱮᱫ ᱟᱵᱮᱱ ᱜᱮᱥᱮ? ᱵᱟᱝ ᱜᱮ, ᱟᱹᱞᱤᱧ ᱫᱚ ᱢᱟᱲᱟᱝ ᱨᱮᱜᱮ ᱞᱤᱧ ᱦᱮᱡ ᱟᱠᱟᱱᱟ᱾ ᱪᱚᱞᱚ ᱴᱷᱤᱠ ᱜᱮᱭᱟ, ᱮᱱ ᱨᱮᱦᱚᱸ ᱢᱩᱥᱟᱵᱟᱱᱤ ᱠᱷᱚᱱᱟᱜ ᱠᱚ ᱦᱮᱡ ᱞᱮᱱᱟ 12-1 ᱵᱟᱡᱮ ᱴᱳᱠᱮᱱ ᱦᱟᱛᱟᱣ ᱞᱟᱹᱜᱤᱫ᱾ ᱚᱱᱟ ᱟᱭᱢᱟ ᱜᱚᱨᱚᱵᱽ ᱜᱮᱞᱮ ᱵᱩᱡᱷᱟᱹᱣ ᱠᱮᱜᱼᱟ ᱡᱮ ᱱᱤᱛᱚᱜ ᱦᱚᱸ ᱠᱚᱢᱯᱤᱴᱤᱥᱚᱱ ᱪᱟᱞᱟᱜ ᱠᱟᱱ ᱜᱮᱭᱟ᱾ ᱟᱫᱚ ᱚᱱᱟ ᱛᱮᱜᱮ ᱟᱞᱮ ᱦᱚᱸ ᱴᱳᱠᱮᱱ ᱞᱮ ᱮᱢᱟᱫ ᱠᱚᱜᱮᱭᱟ, ᱯᱟᱞᱮᱱ ᱚᱱᱟ ᱜᱨᱩᱯ ᱨᱮᱱ ᱠᱟᱱ ᱜᱮᱭᱟ ᱠᱚ ᱛᱚ᱾ ᱮᱱᱠᱷᱟᱱ ᱟᱭᱢᱟ ᱥᱟᱨᱦᱟᱣ᱾ ᱟᱫᱚ ᱱᱚᱰᱮ ᱫᱚ ᱪᱮᱫ ᱞᱮᱠᱟ ᱵᱮᱱ ᱦᱮᱡ ᱟᱠᱟᱱᱟ, ᱯᱮᱲᱟ ᱞᱮᱠᱟ ᱪᱮ ᱠᱚᱢᱯᱤᱴᱤᱥᱚᱱ ᱞᱮᱠᱟᱛᱮ? ᱜᱟᱛᱮ ᱯᱮᱲᱟ ᱢᱮᱱᱟᱜ ᱠᱚᱜᱮᱭᱟ, ᱟᱫᱚ ᱟᱹᱞᱤᱧ ᱫᱚ ᱠᱚᱢᱯᱤᱴᱤᱥᱚᱱ ᱞᱟᱹᱜᱤᱫ ᱜᱮᱞᱤᱧ᱾ ᱮᱠᱫᱚᱢ ᱥᱯᱮᱥᱟᱞ ᱠᱚᱢᱯᱤᱴᱤᱥᱚᱱ ᱞᱟᱹᱜᱤᱫ ᱜᱮ᱾ ᱪᱚᱞᱚ, ᱟᱭᱢᱟ ᱥᱟᱨᱦᱟᱣ᱾ ᱱᱚᱝᱠᱟ ᱜᱮ ᱠᱚᱢᱯᱤᱴᱤᱥᱚᱱ ᱠᱚᱨᱮ ᱦᱮᱡ ᱵᱟᱲᱟᱜ ᱯᱮᱜᱮ, ᱟᱨ ᱰᱨᱮᱥᱤᱝ ᱴᱮᱵᱚᱞ ᱛᱮᱦᱮᱧ ᱠᱷᱟᱡ ᱜᱟᱯᱟ ᱫᱚ ᱟᱞᱢᱟᱨᱤ ᱥᱮᱫ ᱞᱮ ᱪᱟᱞᱟᱜ ᱜᱮᱭᱟ᱾ ᱢᱟ ᱵᱟᱹᱵᱩ, ᱟᱨ ᱱᱚᱣᱟ ᱥᱤᱨᱯᱟᱹ ᱫᱚ ᱪᱟᱞᱟᱜ ᱠᱟᱱᱟ ᱴᱳᱠᱮᱱ ᱱᱟᱢᱵᱟᱨ 742᱾ ᱠᱩᱱᱟᱹᱢᱤ ᱴᱩᱰᱩ᱾ ᱠᱩᱱᱟᱹᱢᱤ ᱴᱩᱰᱩ᱾ ᱟᱹᱛᱩ ᱫᱚ? ᱜᱟᱹᱰᱭᱟᱹ᱾ ᱥᱳᱞᱜᱟᱹᱰᱭᱟᱹ ᱯᱟᱛᱟ ᱟᱹᱛᱩ ᱜᱮ᱾ ᱦᱳᱭ᱾ ᱮᱱᱠᱷᱟᱱ ᱟᱯᱮ ᱦᱚᱸ ᱱᱤᱛᱚᱜ ᱠᱟᱹᱴᱤᱡ ᱦᱟᱸᱜ ᱞᱟᱹᱭ ᱦᱚᱴᱚ ᱠᱟᱛᱮ ᱪᱟᱞᱟᱜ ᱯᱮ, ᱟᱯᱮ ᱦᱚᱸ ᱥᱳᱞᱜᱟᱹᱰᱭᱟᱹ ᱯᱟᱛᱟ ᱨᱮ ᱱᱚᱝᱠᱟᱱ ᱰᱨᱮᱥᱤᱝ ᱴᱮᱵᱚᱞ ᱯᱨᱟᱭᱤᱡᱽ ᱯᱮ ᱫᱚᱦᱚᱭᱟ, ᱮᱱᱠᱷᱟᱱ ᱜᱮᱞᱮ ᱪᱟᱞᱟᱜᱼᱟ᱾ ᱚᱱᱟ ᱠᱟᱛᱮ ᱫᱚ ᱤᱧ ᱫᱚ ᱵᱟᱹᱧ ᱢᱮᱱ ᱫᱟᱲᱮᱭᱟᱜᱼᱟ᱾ ᱟᱪᱪᱷᱟ, ᱵᱟᱝ, ᱮᱱᱠᱷᱟᱱ ᱫᱮᱠᱷᱟᱣ ᱠᱚ ᱢᱮᱥᱮ, ᱱᱚᱜᱼᱚᱭ ᱫᱚ ᱟᱹᱜᱩ ᱟᱠᱟᱫ ᱰᱨᱮᱥᱤᱝ ᱴᱮᱵᱚᱞ, ᱟᱵᱚ ᱦᱚᱸ ᱰᱨᱮᱥᱤᱝ ᱴᱮᱵᱚᱞ ᱠᱟᱹᱴᱤᱡ ᱵᱚ ᱫᱚᱦᱚ ᱧᱚᱜ ᱠᱷᱟᱱ ᱠᱟᱹᱴᱤᱡ ᱥᱟᱸᱜᱮ ᱫᱷᱟᱨᱟ ᱠᱚ ᱯᱮᱲᱟ ᱠᱚ ᱦᱤᱡᱩᱜᱼᱟ᱾ ᱴᱷᱤᱠ ᱜᱮᱭᱟ, ᱞᱟᱹᱭ ᱟᱠᱚᱣᱟᱹᱧ ᱥᱮᱱ ᱠᱟᱛᱮ᱾ ᱪᱚᱞᱚ, ᱟᱭᱢᱟ ᱥᱟᱨᱦᱟᱣ᱾ ᱱᱚᱝᱠᱟ ᱜᱮ ᱟᱯᱮ ᱠᱚᱢᱯᱤᱴᱤᱥᱚᱱ ᱨᱮᱦᱚᱸ ᱟᱨ ᱟᱛᱳ ᱨᱮᱦᱚᱸ᱾ 20, ᱚᱱᱟ ᱢᱟᱲᱟᱝ ᱨᱮ 1 ᱦᱚᱸ ᱢᱮᱱᱟᱜᱼᱟ᱾ 1520᱾ ᱟᱫᱚ ᱟᱹᱰᱤ ᱥᱟᱨᱦᱟᱣ ᱟᱹᱵᱤᱱ ᱱᱚᱣᱟ ᱥᱤᱨᱯᱟᱹ ᱞᱟᱹᱜᱤᱫ᱾ ᱟᱥᱚᱜ ᱟᱞᱮ ᱠᱞᱟᱵᱽ ᱯᱟᱦᱴᱟ ᱥᱮᱫ ᱠᱷᱚᱱᱟᱜ ᱟᱨ ᱡᱚᱛᱚ ᱠᱮᱢᱨᱟᱢᱮᱱ ᱯᱟᱦᱴᱟ ᱠᱷᱚᱱᱟᱜ ᱦᱟᱸᱜ ᱟᱹᱰᱤ ᱟᱹᱰᱤ ᱥᱟᱨᱦᱟᱣ᱾ ᱠᱮᱢᱨᱟᱢᱮᱱ ᱥᱯᱮᱥᱟᱞ ᱯᱷᱳᱠᱟᱥ ᱟᱠᱟᱫ ᱠᱚ ᱦᱚᱞᱟ ᱧᱤᱫᱟᱹ ᱠᱷᱚᱱ ᱜᱮ᱾ ᱮᱱᱠᱷᱟᱱ ᱧᱩᱛᱩᱢ ᱫᱚ ᱛᱟᱵᱮᱱ? ᱱᱚᱱᱫᱚᱱᱤ ᱢᱩᱨᱢᱩ᱾ ᱱᱚᱱᱫᱚᱱᱤ ᱢᱩᱨᱢᱩ᱾ ᱟᱛᱳ ᱫᱚ? ᱜᱟᱫᱲᱟ ᱜᱳᱵᱤᱱᱫᱯᱩᱨ᱾ ᱜᱟᱫᱲᱟ ᱜᱳᱵᱤᱱᱫᱯᱩᱨ, ᱴᱟᱴᱟ ᱵᱟᱡᱟᱨ ᱥᱩᱨ᱾ ᱮᱱᱠᱷᱟᱱ ᱪᱮᱠᱟ ᱵᱤᱱ ᱤᱫᱤᱭᱟ ᱱᱚᱣᱟ ᱫᱚ ᱦᱟᱸᱜ? ᱜᱟᱛᱮ ᱠᱚ ᱦᱮᱡ ᱟᱠᱟᱱᱟ ᱠᱚ, ᱩᱱᱠᱩ ᱥᱟᱞᱟᱜ ᱞᱤᱧ ᱤᱫᱤᱭᱟ᱾ ᱫᱤᱯᱤᱞ ᱟᱛᱮᱫ ᱯᱮ ᱤᱫᱤᱭᱟ? ᱵᱟᱝᱜᱮ, ᱜᱟᱹᱰᱤ ᱛᱮ᱾ ᱟᱪᱪᱷᱟ, ᱜᱟᱹᱰᱤ ᱛᱮ᱾ ᱛᱚ ᱜᱟᱹᱰᱤ ᱪᱮᱛᱟᱱ ᱨᱮᱯᱮ ᱫᱚᱦᱚᱭᱟ ᱪᱮ ᱞᱟᱛᱟᱨ ᱨᱮ? ᱜᱟᱹᱰᱤ ᱪᱮᱛᱟᱱ ᱨᱮ᱾ ᱟᱫᱚ ᱥᱟᱵᱟᱭ ᱚᱠᱚᱭ? ᱟᱹᱰᱤ ᱥᱟᱸᱜᱮ ᱦᱚᱲ ᱞᱮ ᱦᱮᱡ ᱟᱠᱟᱱᱟ᱾ ᱦᱳᱭ, ᱚᱱᱠᱟ ᱜᱮ ᱥᱟᱸᱜᱮ ᱥᱟᱸᱜᱮ ᱪᱟᱞᱟᱣ ᱦᱩᱭᱩᱜᱼᱟ᱾ ᱪᱮᱠᱟᱛᱮ? ᱦᱟᱱᱮ ᱮᱱᱟᱝ ᱠᱚ ᱪᱤᱱᱛᱟᱹ ᱨᱮ ᱢᱮᱱᱟᱭᱟ, ᱟᱞᱢᱟᱨᱤ ᱢᱟ ᱮᱢᱟᱫ ᱫᱤᱧᱟ ᱠᱚ, ᱤᱫᱤᱭᱟᱹᱧ ᱪᱮᱠᱟᱛᱮ? ᱚᱱᱠᱟ ᱜᱮ ᱥᱟᱸᱜᱮ ᱫᱷᱟᱨᱟ ᱦᱤᱡᱩᱜ ᱯᱮ᱾ ᱯᱨᱟᱭ ᱫᱚ ᱢᱤᱫᱴᱤᱡ ᱛᱟᱦᱮᱱ ᱨᱮᱦᱚᱸ, ᱥᱟᱸᱜᱮ ᱫᱷᱟᱨᱟ ᱦᱚᱲ ᱛᱟᱦᱮᱱ ᱠᱷᱟᱱ ᱫᱚ ᱦᱚᱨ ᱨᱮ, ᱵᱤᱨ ᱨᱮ ᱠᱟᱹᱴᱤᱡ ᱵᱚᱛᱚᱨ ᱵᱟᱭ ᱵᱩᱡᱷᱟᱹᱜᱼᱟ᱾ ᱢᱟ ᱮᱱᱠᱷᱟᱱ ᱱᱚᱣᱟ ᱥᱤᱨᱯᱟᱹ ᱫᱚ ᱪᱟᱞᱚᱜ ᱠᱟᱱᱟ ᱟᱵᱚ ᱵᱟᱥᱩ ᱵᱟᱥᱠᱮ᱾ ᱰᱨᱮᱥᱤᱝ ᱴᱮᱵᱚᱞ ᱪᱟᱞᱚᱜ ᱠᱟᱱᱟ᱾ ᱛᱤ ᱯᱟᱴᱩ ᱠᱚ ᱛᱷᱟᱭᱚ ᱧᱚᱜ ᱜᱮᱭᱟ᱾ ᱟᱨᱚ ᱯᱟᱪᱷᱮ ᱞᱮ ᱚᱰᱚᱠ ᱠᱷᱟᱱ ᱰᱨᱮᱥᱤᱝ ᱴᱮᱵᱚᱞ ᱛᱷᱟᱭᱚ ᱞᱟᱹᱜᱤᱫ ᱦᱚᱸ ᱡᱳᱨᱫᱟᱨ ᱛᱷᱟᱭᱚ ᱯᱮ ᱠᱟᱹᱴᱤᱡ ᱜᱟᱱ᱾ ᱴᱷᱤᱠ ᱜᱮᱭᱟ᱾ ᱚ, ᱫᱚᱦᱚ ᱨᱩᱣᱟᱹᱲ ᱠᱟᱜ ᱠᱚ, ᱚᱱᱟ ᱫᱚ ᱫᱚᱦᱚ ᱨᱩᱣᱟᱹᱲ ᱠᱟᱜ ᱠᱚ, ᱫᱚᱦᱚ ᱨᱩᱣᱟᱹᱲ ᱠᱟᱜ ᱠᱚ᱾ ᱟᱞᱚᱯᱮ ᱚᱰᱚᱠ᱾ ᱴᱷᱤᱠ ᱜᱮᱭᱟ᱾ ᱟᱫᱚ ᱟᱹᱵᱤᱱᱟᱜ ᱩᱨᱩᱢ ᱩᱯᱨᱩᱢ ᱱᱟᱦᱟᱜ ᱵᱤᱱ ᱞᱟᱹᱭ ᱧᱚᱜᱟ᱾ ᱧᱩᱛᱩᱢ ᱛᱟᱵᱤᱱ ᱫᱚ? ᱯᱩᱨᱱᱤᱢᱟ ᱢᱩᱨᱢᱩ᱾ ᱯᱩᱨᱱᱤᱢᱟ ᱢᱩᱨᱢᱩ᱾ ᱟᱹᱛᱩ ᱫᱚ? ᱢᱟᱠᱚ᱾ ᱢᱟᱠᱚ᱾ ᱟᱪᱪᱷᱟ, ᱟᱹᱵᱤᱱ ᱦᱚᱸ ᱪᱮᱫ ᱞᱮᱠᱟ ᱱᱚᱣᱟ ᱡᱟᱨᱠᱟᱲ ᱟᱹᱛᱩ ᱨᱮᱫᱚ ᱯᱨᱚᱛᱷᱚᱢ ᱫᱷᱟᱣ ᱵᱤᱱ ᱦᱮᱡ ᱟᱠᱟᱱᱟ ᱪᱮ ᱢᱟᱲᱟᱝ ᱦᱚᱸᱵᱤᱱ ᱦᱮᱡ ᱵᱟᱲᱟ ᱟᱠᱟᱱ ᱜᱮᱭᱟ? ᱯᱨᱚᱛᱷᱚᱢ ᱫᱷᱟᱣ᱾ ᱯᱨᱚᱛᱷᱚᱢ ᱫᱷᱟᱣ᱾ ᱪᱮᱠᱟ ᱵᱤᱱ ᱩᱭᱦᱟᱹᱨ ᱠᱮᱫᱟ ᱱᱮᱥ ᱫᱚᱧ ᱪᱟᱞᱟᱜ ᱜᱮᱭᱟ? ᱯᱨᱟᱭᱤᱡᱽ ᱯᱮ ᱫᱚᱦᱚ ᱟᱠᱟᱫᱟ᱾ ᱪᱮᱞᱮ, ᱯᱨᱟᱭᱤᱡᱽ ᱯᱮ ᱫᱚᱦᱚ ᱟᱠᱟᱫ ᱛᱮ ᱪᱟᱞᱟᱣ ᱦᱩᱭᱩᱜ ᱜᱮᱭᱟ᱾ ᱟᱨ ᱛᱮᱦᱮᱧ ᱟᱨᱦᱚᱸ ᱱᱟᱦᱟᱜ ᱫᱷᱤᱱᱟᱹᱝ ᱱᱟᱦᱟᱜ ᱞᱟᱹᱭ ᱟᱯᱮ ᱚᱠᱟ ᱚᱠᱟ ᱨᱮ ᱯᱨᱟᱭᱤᱡᱽ ᱢᱮᱱᱟᱜᱼᱟ ᱱᱟᱦᱟᱜ, ᱴᱷᱤᱠ ᱜᱮᱭᱟ? ᱚᱱᱟ ᱤᱧ ᱥᱟᱞᱟᱜ ᱠᱚᱱᱴᱟᱠᱴ ᱨᱮ ᱛᱟᱦᱮᱱ ᱯᱮ, ᱯᱩᱨᱟᱹ ᱱᱤᱛᱚᱜ ᱜᱮᱠᱚ ᱞᱟᱹᱭ ᱟᱠᱟᱫ ᱫᱤᱧᱟ ᱱᱟᱦᱟᱜ᱾ ᱚᱸᱰᱮ ᱚᱸᱰᱮ ᱯᱨᱟᱭᱤᱡᱽ ᱢᱮᱱᱟᱜᱼᱟ, ᱯᱩᱨᱟᱹ ᱱᱚᱣᱟ ᱴᱤᱢ ᱱᱟᱦᱟᱜ ᱫᱚᱨᱠᱟᱨ ᱛᱟᱵᱚᱱ᱾ ᱟᱨ ᱚᱸᱰᱮ ᱦᱚᱸ 10-20 ᱴᱤ ᱜᱟᱱ ᱢᱮᱱᱟᱜᱼᱟ, ᱟᱵᱚ ᱜᱮ ᱱᱟᱦᱟᱜ ᱵᱚ ᱟᱹᱜᱩᱭᱟ, ᱵᱟᱨᱟᱵᱟᱨᱤ ᱚᱱᱛᱮ ᱨᱮᱵᱚ ᱦᱟᱹᱴᱤᱧᱟ᱾ ᱟᱪᱪᱷᱟ, ᱴᱷᱤᱠ ᱜᱮᱭᱟ᱾ ᱟᱫᱚ ᱟᱭᱢᱟ ᱥᱟᱨᱦᱟᱣ ᱢᱟ, ᱱᱚᱝᱠᱟ ᱜᱮ ᱰᱨᱮᱥᱤᱝ ᱴᱮᱵᱚᱞ ᱠᱚ᱾ ᱠᱚᱢᱯᱤᱴᱤᱥᱚᱱ ᱞᱟᱹᱜᱤᱫ ᱛᱮᱜᱮ ᱞᱤᱧ ᱦᱮᱡ ᱟᱠᱟᱱᱟ᱾ ᱠᱚᱢᱯᱤᱴᱤᱥᱚᱱ ᱞᱟᱹᱜᱤᱫ ᱜᱮ ᱫᱟᱫᱟ ᱦᱮᱡ ᱟᱠᱟᱱᱟ᱾ ᱠᱟᱞᱚᱢ ᱠᱷᱚᱱ ᱫᱚ ᱱᱟᱜ ᱵᱚᱱ ᱱᱮᱣᱛᱟᱭᱟ᱾ ᱟᱨ ᱵᱟᱨᱟᱵᱟᱨᱤ ᱟᱵᱚᱣᱟᱜ ᱟᱫᱷᱟ ᱰᱨᱮᱥᱤᱝ ᱴᱮᱵᱚᱞ ᱟᱵᱚᱣᱟᱜ, ᱟᱡᱟᱜ ᱟᱡᱟᱜ᱾ ᱦᱮᱸᱥᱮ? ᱦᱳᱭ, ᱚᱱᱠᱟ ᱜᱮ᱾ ᱢᱟ ᱮᱱᱠᱷᱟᱱ ᱫᱚ ᱴᱳᱠᱮᱱ ᱱᱟᱢᱵᱟᱨ ᱫᱚ ᱴᱷᱤᱠ ᱜᱮᱭᱟ ᱱᱤᱛᱚᱜ ᱫᱚ᱾ ᱧᱩᱛᱩᱢ ᱜᱮ᱾ ᱢᱟᱥᱮ, ᱧᱩᱛᱩᱢ ᱫᱚ? ᱨᱟᱱᱩ ᱴᱩᱰᱩ᱾ ᱢᱤᱫᱴᱤᱡ ᱨᱟᱱᱩ ᱢᱟᱲᱟᱝ ᱦᱚᱸᱞᱮ ᱟᱸᱡᱚᱢ ᱟᱠᱟᱫ ᱜᱮᱭᱟ, ᱨᱟᱱᱩ᱾ ᱚᱠᱚᱭ ᱠᱚᱯᱮ ᱟᱸᱡᱚᱢ ᱟᱠᱟᱫ ᱨᱟᱱᱩ? ᱵᱟᱠᱚ ᱟᱸᱡᱚᱢ ᱟᱠᱟᱫ᱾ ᱨᱟᱱᱩ ᱢᱚᱱᱰᱚᱞ ᱢᱤᱫᱴᱤᱡ ᱛᱟᱦᱮᱸ ᱠᱟᱱᱟ᱾ ᱦᱳᱭ ᱥᱮ? ᱟᱸᱡᱚᱢ ᱟᱠᱟᱫ ᱜᱮᱭᱟ ᱯᱮ ᱥᱮ? ᱦᱳᱭ᱾ ᱟᱡ ᱫᱚ ᱨᱟᱱᱩ ᱢᱚᱱᱰᱚᱞ, ᱟᱢ ᱫᱚ ᱨᱟᱱᱩ ᱴᱩᱰᱩ᱾ ᱴᱷᱤᱠ ᱜᱮᱭᱟ, ᱟᱡ ᱫᱚ ᱥᱮᱨᱮᱧ ᱨᱮ, ᱟᱢ ᱫᱚ ᱰᱨᱮᱥᱤᱝ ᱴᱮᱵᱚᱞ᱾ ᱮᱱᱮᱡ ᱠᱟᱛᱮ ᱦᱚᱸ ᱧᱟᱢᱚᱜ ᱠᱟᱱ ᱜᱮᱭᱟ, ᱩᱱᱤ ᱥᱮᱨᱮᱧ ᱠᱟᱛᱮ ᱦᱚᱸ ᱧᱟᱢ ᱠᱮᱫ ᱜᱮᱭᱟ᱾ ᱛᱚ ᱪᱮᱫ ᱞᱮᱠᱟ ᱱᱚᱰᱮᱢ ᱵᱩᱡᱷᱟᱹᱣ ᱠᱮᱜᱼᱟ ᱦᱮᱡ ᱠᱟᱛᱮ? ᱟᱹᱰᱤ ᱵᱮᱥ ᱜᱮ᱾ ᱟᱫᱚ ᱠᱟᱞᱚᱢ ᱡᱟᱦᱟᱸᱭ ᱜᱮ ᱦᱤᱡᱩᱜ ᱠᱟᱱ ᱫᱤᱱ ᱨᱮ ᱦᱟᱸᱜ ᱱᱚᱝᱠᱟ ᱜᱮ ᱰᱨᱮᱥᱤᱝ ᱴᱮᱵᱚᱞ ᱠᱚᱞᱮ ᱫᱚᱦᱚᱭ ᱠᱷᱟᱱ ᱵᱤᱱ ᱦᱤᱡᱩᱜᱼᱟ ᱪᱮ ᱵᱟᱝ? ᱦᱤᱡᱩᱜ ᱜᱮᱭᱟᱞᱤᱧ᱾ ᱟᱨ ᱥᱟᱶᱛᱮ ᱥᱩᱨ ᱥᱩᱯᱩᱨ ᱠᱮ ᱜᱟᱛᱮ ᱠᱚᱵᱤᱱ ᱱᱮᱣᱛᱟ ᱠᱚᱣᱟ ᱪᱮ ᱵᱟᱝ? ᱱᱮᱣᱛᱟ ᱜᱮ᱾ ᱟᱞᱚᱵᱤᱱ ᱱᱮᱣᱛᱟ ᱠᱚᱣᱟ, ᱩᱱᱠᱩ ᱠᱚ ᱦᱮᱡ ᱞᱮᱱᱠᱷᱟᱱ ᱟᱹᱵᱤᱱᱟᱜ ᱠᱚᱢᱯᱤᱴᱤᱥᱚᱱ ᱪᱟᱵᱟᱜᱼᱟ, ᱩᱱᱠᱩ ᱴᱷᱮᱱ ᱜᱮ ᱟᱯᱮ 10 ᱡᱚᱱ ᱠᱚ ᱦᱤᱡᱩᱜᱼᱟ, ᱢᱤᱫᱴᱤᱡ ᱰᱨᱮᱥᱤᱝ ᱴᱮᱵᱚᱞ ᱜᱮ ᱯᱮ ᱧᱟᱢᱟ᱾ ᱮᱠᱞᱟ ᱜᱮ ᱦᱤᱡᱩᱜ᱾ ᱟᱫᱚ ᱵᱟᱝ ᱜᱮ, ᱥᱟᱸᱜᱮ ᱫᱷᱟᱨᱟ ᱠᱚ ᱦᱤᱡᱩᱜᱼᱟ ᱟᱨ ᱱᱚᱝᱠᱟ ᱜᱮ ᱯᱨᱟᱭᱤᱡᱽ ᱠᱚ ᱧᱟᱢᱚᱜᱼᱟ᱾ ᱮᱱᱠᱷᱟᱱ ᱱᱚᱰᱮ ᱫᱚ ᱦᱟᱸᱜ ᱪᱮᱫ ᱞᱮᱠᱟ ᱵᱤᱱ ᱦᱮᱡ ᱟᱠᱟᱱᱟ? ᱚᱠᱚᱭ ᱚᱲᱟᱜ ᱨᱮ? ᱠᱚᱢᱯᱤᱴᱤᱥᱚᱱ ᱞᱟᱹᱜᱤᱫ᱾ ᱢᱟ ᱵᱩᱡᱷᱟᱹᱣ ᱢᱮ᱾ ᱛᱷᱟᱭᱚᱣᱟᱭ ᱯᱮ ᱱᱚᱣᱟ ᱦᱚᱸ᱾ ᱠᱚᱢᱯᱤᱴᱤᱥᱚᱱ ᱞᱟᱹᱜᱤᱫ ᱜᱮ ᱦᱮᱡ ᱟᱠᱟᱱᱟ᱾ ᱜᱟᱫᱟᱲᱟ ᱜᱳᱵᱤᱱᱫᱯᱩᱨ ᱠᱷᱚᱱ, ᱢᱟᱥᱮ? ᱚᱠᱟ ᱠᱷᱚᱱ? ᱡᱚᱱᱰᱨᱟ ᱜᱚᱰᱟ᱾ ᱡᱚᱱᱰᱨᱟ ᱜᱚᱰᱟ᱾ ᱟᱪᱪᱷᱟ, ᱱᱚᱰᱮ ᱥᱩᱨ ᱨᱮᱜᱮ ᱢᱮᱱᱟᱜᱼᱟ᱾ ᱴᱷᱤᱠ ᱜᱮᱭᱟ, ᱡᱚᱱᱰᱨᱟ ᱠᱚᱫᱚ ᱦᱩᱭᱩᱜ ᱠᱟᱱᱟ ᱪᱮ ᱵᱟᱝ ᱱᱮᱛᱟᱨ? ᱵᱟᱝ ᱜᱮ᱾ ᱡᱚᱱᱰᱨᱟ ᱜᱮ ᱪᱟᱵᱟᱭᱮᱱᱟ, ᱡᱚᱛᱚ ᱡᱚᱱᱰᱨᱟ ᱜᱚᱰᱟ ᱨᱮ ᱚᱲᱟᱜ ᱵᱮᱱᱟᱣ ᱮᱱᱟ, ᱡᱚᱱᱰᱨᱟ ᱪᱟᱵᱟᱭᱮᱱᱟ᱾ ᱴᱷᱤᱠ ᱜᱮᱭᱟ, ᱮᱱᱨᱮᱦᱚᱸ ᱱᱚᱣᱟ ᱤᱫᱤ ᱵᱤᱱ ᱟᱨ ᱱᱚᱣᱟ ᱠᱚᱨᱮ ᱜᱮ ᱱᱟᱜ ᱡᱚᱱᱰᱨᱟ ᱠᱚᱫᱚ ᱱᱟᱜ ᱫᱚᱦᱚ ᱠᱟᱜ ᱵᱤᱱ᱾ टेम्पो ड्राइवर, जल्द से जल्द आइए। ᱟᱨ ᱢᱟᱹᱭ ᱱᱟᱜ ᱡᱟᱦᱟᱸ ᱰᱨᱮᱥᱤᱝ ᱴᱮᱵᱚᱞ ᱮ ᱧᱟᱢᱮᱜᱼᱟ, ᱩᱯᱨᱩᱢ ᱞᱟᱹᱭᱟ, ᱧᱩᱛᱩᱢ ᱛᱟᱢ ᱫᱚ? ᱯᱩᱡᱟ ᱥᱚᱨᱮᱱ᱾ ᱟᱹᱛᱩ ᱫᱚ? ᱡᱟᱫᱩᱜᱚᱲᱟ᱾ ᱟᱫᱚ ᱟᱢ ᱫᱚ ᱱᱚᱰᱮ ᱫᱚ ᱚᱠᱚᱭ ᱚᱲᱟᱜ ᱨᱮᱢ ᱦᱮᱡ ᱟᱠᱟᱱᱟ? ᱢᱟ ᱵᱩᱡᱷᱟᱹᱣ ᱨᱮ ᱯᱩᱨᱟᱹ ᱴᱤᱢ ᱢᱮᱱᱟᱜᱼᱟ᱾ ᱛᱤ ᱛᱷᱟᱭᱚ ᱢᱮ ᱱᱩᱠᱩ ᱞᱟᱹᱜᱤᱫ ᱫᱚ᱾ ᱴᱷᱤᱠ ᱜᱮᱭᱟ᱾ ᱟᱫᱚ ᱛᱤᱱ ᱨᱮᱯᱮ ᱦᱮᱡ ᱟᱠᱟᱱᱟ? ᱦᱚᱞᱟ ᱨᱮ ᱪᱮ ᱢᱟᱦᱟᱸᱫᱮᱨ ᱦᱤᱞᱳᱜ ᱨᱮ? ᱦᱚᱞᱟ ᱜᱮ᱾ ᱟᱪᱪᱷᱟ, ᱦᱚᱞᱟ ᱨᱮᱜᱮ᱾ ᱟᱫᱚ ᱫᱟᱠᱟ ᱠᱚᱫᱚ ᱯᱮ ᱡᱚᱢ ᱟᱠᱟᱫ ᱥᱮ ᱵᱟᱝ? ᱡᱚᱢ ᱜᱮ᱾ ᱡᱚᱢ ᱟᱠᱟᱫ ᱜᱮᱭᱟ ᱠᱚ᱾ ᱴᱷᱤᱠ ᱜᱮᱭᱟ᱾ ᱟᱨ ᱵᱟᱝᱠᱷᱟᱱ ᱫᱚ ᱠᱚᱢᱤᱴᱤ ᱥᱮᱫ ᱠᱷᱚᱱᱟᱜ ᱱᱚᱣᱟ ᱰᱨᱮᱥᱤᱝ ᱴᱮᱵᱚᱞ ᱥᱯᱮᱥᱟᱞ ᱠᱚ ᱱᱟᱜ ᱫᱟᱠᱟ ᱩᱛᱩ ᱡᱚᱛᱚᱣᱟᱜ ᱢᱮᱱᱟᱜ ᱜᱮᱭᱟ ᱱᱟᱜ᱾ ᱴᱷᱤᱠ ᱜᱮᱭᱟ᱾ ᱟᱫᱚ ᱦᱤᱡᱩᱜ ᱠᱟᱱ ᱫᱤᱱ ᱨᱮ ᱡᱟᱨᱠᱟᱲᱮ ᱟᱛᱳ ᱨᱮᱫᱚ ᱟᱨᱦᱚᱸ ᱡᱟᱦᱟᱸᱭ ᱜᱮ ᱯᱮᱲᱟ ᱠᱚ ᱢᱮᱱᱟᱜ ᱠᱚᱣᱟ, ᱩᱯᱨᱩᱢ ᱠᱚ, ᱜᱟᱛᱮ ᱠᱚ, ᱩᱱᱠᱩ ᱫᱚ ᱵᱤᱱ ᱟᱹᱵᱤᱱ ᱱᱚᱰᱮ ᱛᱟᱨᱟ ᱠᱚᱣᱟ ᱥᱮ ᱵᱟᱝ? ᱡᱟᱹᱥᱛᱤ ᱫᱷᱟᱨᱟ ᱧᱟᱢᱚᱜᱼᱟ, ᱵᱟᱝᱟ? ᱤᱱᱟᱹ ᱰᱨᱮᱥᱤᱝ ᱴᱮᱵᱚᱞ ᱵᱟᱲᱦᱟᱣ ᱧᱚᱜᱚᱜᱼᱟ᱾ ᱟᱫᱚ ᱴᱷᱤᱠ ᱜᱮᱭᱟ, ᱱᱚᱝᱠᱟ ᱜᱮ ᱟᱭᱢᱟ ᱥᱟᱨᱦᱟᱣ᱾ ᱠᱟᱹᱴᱤᱡ ᱵᱮᱱ ᱞᱟᱹᱭ ᱧᱚᱜᱟ᱾ ᱧᱩᱛᱩᱢ ᱛᱟᱹᱞᱤᱧ ᱫᱚ ᱨᱮᱦᱢᱟᱛ ᱢᱟᱨᱰᱤ ᱟᱨ ᱟᱹᱛᱩ ᱫᱚ ᱵᱟᱹᱞᱤᱡᱩᱲᱤ᱾ ᱟᱹᱛᱩ ᱫᱚ ᱵᱟᱹᱞᱤᱡᱩᱲᱤ᱾ ᱚᱠᱟ ᱥᱮᱫᱟᱜ ᱵᱟᱹᱞᱤᱡᱩᱲᱤ? ᱜᱷᱟᱴᱥᱤᱞᱟ? ᱦᱳᱭ, ᱱᱚᱰᱮ ᱡᱟᱫᱩᱜᱚᱲᱟ᱾ ᱡᱟᱫᱩᱜᱚᱲᱟ, ᱜᱷᱟᱴᱥᱤᱞᱟ᱾ ᱚᱱᱛᱮ ᱪᱟᱸᱫᱚ ᱨᱟᱠᱟᱵ ᱯᱟᱥᱴᱟ᱾ ᱟᱫᱚ ᱟᱹᱵᱤᱱ ᱫᱚ ᱪᱮᱫ ᱞᱮᱠᱟ ᱱᱚᱰᱮ ᱫᱚ ᱵᱤᱱ ᱦᱮᱡ ᱟᱠᱟᱱᱟ? ᱯᱮᱲᱟ ᱞᱮᱠᱟ, ᱠᱚᱢᱯᱤᱴᱤᱥᱚᱱ ᱞᱮᱠᱟ, ᱪᱮ ᱥᱮ? ᱫᱟᱹᱭ ᱛᱮᱧᱟᱝ ᱚᱲᱟᱜ, ᱯᱮᱲᱟ᱾ ᱦᱚᱸ᱾ ᱚᱠᱚᱭ ᱫᱟᱹᱭ, ᱚᱠᱚᱭ ᱛᱮᱧᱟᱝ ᱚᱲᱟᱜ, ᱢᱟᱥᱮ ᱚᱱᱟ ᱞᱟᱹᱭ ᱧᱚᱜ ᱠᱟᱜ ᱵᱤᱱ, ᱠᱟᱹᱴᱤᱡ ᱠᱚ ᱟᱸᱡᱚᱢ ᱞᱮᱠᱷᱟᱱ ᱟᱹᱰᱤ ᱠᱚ ᱨᱟᱹᱥᱠᱟᱹ ᱠᱚ ᱵᱩᱡᱷᱟᱹᱣᱟ᱾ ᱵᱷᱩᱵᱽᱱᱟ ᱵᱟᱥᱠᱮ ᱚᱲᱟᱜ᱾ ᱵᱷᱩᱵᱽᱱᱟ ᱵᱟᱥᱠᱮ ᱚᱲᱟᱜ ᱫᱚ ᱪᱟᱞᱟᱣ ᱟᱠᱟᱱᱟ᱾ ᱦᱮᱸ᱾ ᱦᱮᱸ, ᱟᱹᱰᱤ ᱜᱟᱱ᱾ ᱱᱚᱣᱟ ᱰᱤ, ᱦᱟᱱᱟ ᱰᱤ, ᱚᱱᱟ ᱦᱚᱸ ᱵᱮᱱ ᱞᱟᱹᱭ ᱠᱟᱜᱼᱟ᱾ ᱦᱮᱸ? ᱚᱠᱟ ᱰᱤ? ᱱᱚᱣᱟ ᱰᱤ᱾ ᱱᱚᱣᱟ ᱰᱤ ᱜᱮ ᱢᱮᱱᱮᱫ ᱫᱚ᱾ ᱟᱪᱪᱷᱟ, ᱱᱚᱰᱮ ᱦᱚᱸ᱾ ᱟᱪᱪᱷᱟ, ᱛᱮᱧᱟᱝ ᱫᱚᱢ ᱪᱤᱱᱦᱟᱹᱣ ᱟᱠᱟᱫᱮᱭᱟ ᱥᱮ ᱵᱟᱝ? ᱪᱤᱱᱦᱟᱹᱣ ᱟᱠᱟᱫᱮᱭᱟ᱾ ᱱᱚᱰᱮ ᱫᱚ ᱦᱮᱡ ᱟᱠᱟᱱᱟ ᱥᱮ ᱵᱟᱝ? ᱦᱮᱡ ᱟᱠᱟᱱᱟᱭ᱾ ᱦᱳᱭ, ᱧᱟᱢ ᱢᱮᱥᱮ ᱛᱚᱵᱮ᱾ ᱦᱳᱭ, ᱵᱟᱠᱚ ᱤᱫᱤ ᱦᱚᱪᱚᱧ ᱠᱟᱱᱟ, ᱢᱟᱥᱮ ᱮᱱᱠᱷᱟᱱ᱾ ᱦᱳᱭ ᱫᱚ ᱟᱭᱟ, ᱚᱱᱟ ᱫᱚ ᱯᱟᱪᱮᱫ᱾ ᱟᱪᱪᱷᱟ, ᱢᱟ, ᱵᱷᱚᱨᱥᱟ ᱵᱟᱹᱱᱩᱜᱼᱟ᱾ ᱱᱩᱭ ᱛᱮᱧᱟᱝ ᱫᱚ ᱫᱟᱲᱮᱭᱟᱜᱼᱟ ᱪᱮ ᱵᱟᱝᱟ, ᱢᱟᱨᱟᱝ ᱛᱮᱧᱟᱝ᱾ ᱪᱮ ᱵᱟᱱᱟᱨ ᱛᱮᱧᱟᱝ ᱜᱮ ᱦᱚᱦᱚ ᱟᱹᱠᱤᱱᱟ? ᱵᱟᱱᱟᱨ ᱛᱮᱧᱟᱝ ᱜᱮ ᱦᱚᱦᱚ ᱟᱹᱠᱤᱱᱟ᱾ ᱢᱟ ᱮᱱᱠᱷᱟᱱ ᱵᱟᱱᱟᱨ ᱛᱮᱧᱟᱝ ᱜᱮ ᱦᱚᱦᱚ ᱧᱚᱜ ᱟᱹᱠᱤᱱ ᱢᱮ᱾ ᱤᱧ ᱫᱚ ᱠᱤᱱᱛᱩ ᱤᱫᱤᱭᱤᱧᱟ, ᱥᱩᱱᱩᱢ ᱛᱮᱧᱟᱝ ᱟᱨ ᱱᱩᱭ ᱛᱮᱧᱟᱝ᱾ ᱦᱮᱸ, ᱵᱩᱡᱷᱟᱹᱣ ᱢᱮ᱾ ᱛᱮᱧᱟᱝ ᱛᱮᱜᱮ ᱮᱠᱫᱚᱢ ᱥᱟᱹᱦᱤ ᱠᱟᱹᱢᱤ ᱨᱮ ᱞᱟᱜᱟᱣ ᱦᱩᱭ ᱟᱠᱟᱱᱟ, ᱛᱚᱞ ᱠᱟᱛᱮ ᱤᱫᱤᱭᱟ ᱵᱤᱱ, ᱥᱩᱱᱩᱢ ᱠᱷᱚᱨᱪᱟ ᱵᱟᱧᱪᱟᱜᱼᱟ ᱱᱟᱦᱟᱜ, ᱟᱨ ᱪᱟᱞᱟᱣ ᱠᱟᱛᱮ ᱤᱫᱤᱭᱟ ᱵᱤᱱ᱾ ᱟᱫᱚ ᱢᱟ ᱮᱱᱠᱷᱟᱱ ᱱᱚᱣᱟ ᱥᱤᱨᱯᱟᱹ ᱪᱟᱞ ᱞᱟᱹᱜᱤᱫ ᱨᱟᱡᱮᱥ ᱵᱟᱥᱠᱮ ᱟᱨ ᱠᱟᱹᱴᱤᱡ ᱠᱟᱹᱴᱤᱡ ᱛᱷᱚᱲᱟ ᱵᱷᱤ ᱱᱟᱦᱤᱸ ᱟᱛᱟ᱾ ᱵᱩᱡᱷᱟᱹᱣ ᱫᱟᱲᱮᱭᱟᱜ ᱠᱟᱱᱟ ᱵᱚ, ᱟᱵᱚᱣᱟᱜ ᱰᱨᱮᱥᱤᱝ ᱴᱮᱵᱚᱞ ᱚᱠᱟ ᱪᱟᱞᱟᱜ ᱠᱟᱱᱟ, ᱡᱟᱦᱟᱸ ᱨᱮ ᱟᱵᱚᱣᱟᱜ ᱨᱚᱲ ᱵᱟᱠᱚ ᱵᱟᱲᱟᱭᱟ, ᱡᱟᱦᱟᱸ ᱨᱮ ᱟᱵᱚᱣᱟᱜ ᱟᱲᱟᱝ ᱵᱟᱠᱚ ᱵᱟᱲᱟᱭᱟ, ᱚᱸᱰᱮ ᱦᱚᱸ ᱪᱟᱞᱟᱜ ᱠᱟᱱᱟ ᱰᱨᱮᱥᱤᱝ ᱴᱮᱵᱚᱞ᱾ ᱛᱤᱱᱟᱹᱜ ᱟᱵᱚᱣᱟᱜ ᱥᱮᱨᱮᱧ ᱨᱮᱭᱟᱜ, ᱮᱱᱮᱡ ᱨᱮᱭᱟᱜ ᱨᱩᱥᱤᱠᱟ ᱠᱚ ᱢᱮᱱᱟᱜ ᱠᱚᱣᱟ᱾ ᱟᱫᱚ ᱦᱤᱱᱫᱤ ᱛᱮ ᱱᱤᱛᱚᱜ ᱠᱩᱞᱤ ᱦᱩᱭᱩᱜᱼᱟ, ᱪᱮ? क्या नाम है आपका? शिल्पा संडे। कहाँ से आए हैं? मानगो होलीडे। मानगो होलीडे। नदी के उस पार वाला है क्या? हाँ, नदी के उस पार वाले ही हैं। अरे, ये तो नदी के उस पार वाला होलीडे है, तो मतलब सही जगह जा रहा है। ठीक है, टाटा बाजार से अभी भाड़ा लगभग 2-3 हजार रुपये लग जाएगा। इसके हिसाब से ड्रेसिंग टेबल का दाम तो ठीक ठाक चलेगा, घर में देने से बराबरी हो जाएगा। तो कैसा लगा सबसे पहले आपको इस झारखंड और ऐसा प्रोग्राम पहले अटेंड किए कि नहीं किए, ये पहले बताइए। पहले कभी अटेंड नहीं किया, फर्स्ट टाइम है। क्या बात है, फर्स्ट टाइम में चौका लगा दिए हैं भाई। तो आगे कैसा उम्मीद करते हैं कि ऐसा प्रोग्राम में हम कंटिन्यू पार्टिसिपेट करें कि नहीं? हाँ, अब तो एक्साइटेड है कि अब अगले आने वाले टाइम में भी पार्टिसिपेट करेंगे बोल के। क्या बात है। तो नेक्स्ट टाइम अपने दोस्तों को जमशेदपुर के आसपास से, जमशेदपुर से और लोगों को लेके आएंगे कि नहीं? हाँ, बोलेंगे जरूर कि चलो, ऐसा होता है, अच्छा होता है। हम मतलब ऐसा देखे, मतलब सुने हैं बहुत कि अच्छा होता है, अच्छा होता है। आए तो सच में अच्छा लगा मेरे को। क्या बात है, देखे थे, सुने थे, लेकिन आज वाकई में प्रैक्टिकली है और हम लोग को भी काफी खुशी लगती है, आप लोग जैसे मेहमान आते हैं। तो ᱠᱟᱹᱴᱤᱡ ᱵᱚ ᱠᱩᱞᱤᱭᱮ ᱥᱮ ᱚᱠᱚᱭ ᱚᱲᱟᱜ ᱨᱮ ᱦᱮᱡ ᱟᱠᱟᱱᱟ? ᱟᱪᱪᱷᱟ, ᱦᱮᱸ? अच्छा, किसके घर में आए हैं, थोड़ा सा बता दीजिए। सुरजू बास्के। सुरजू बास्के ᱚᱲᱟᱜ ᱠᱚ ᱢᱮᱱᱮᱫ ᱫᱚ? हैं? आपको पहचानते हैं? और भी होगा ना, एक दो सुरजू बास्के और भी होगा ना? हैं? पहचानते हैं? आया है क्या? हाँ, आया है। आ गया, आ गया, आ गया, आ गया। समझ में आ गया है। किधर है? यही होगा। ये बगल में खड़ा है, मतलब भाड़ा का पैसा हम ही को देना पड़ेगा। ऐसा तो अच्छा नहीं है, ड्रेसिंग टेबल भी और भाड़ा भी। कोई नहीं, आप लोग जैसे मेहमान हमारे पास आते हैं, हमारे घर का और भी शान बढ़ता है, हमें भी अपने मेहमानों को इनविटेशन करने में और अच्छा लगता है। ऐसा ही आते रहिए, ड्रेसिंग टेबल जीतते रहिए, पैसा कमाते रहिए, बाकी जाके ड्रेसिंग टेबल अपना। चलिए, बहुत बहुत बधाई, thank you. ᱟᱨ ᱱᱚᱣᱟ ᱥᱤᱨᱯᱟᱹ ᱫᱚ ᱪᱟᱞᱟᱜ ᱠᱟᱱᱟ ᱟᱵᱚ ᱵᱟᱹᱵᱩ᱾ ᱟᱨ ᱱᱚᱰᱮ ᱠᱷᱚᱱ ᱜᱮ ᱢᱟ ᱯᱷᱳᱴᱳ ᱠᱷᱤᱪᱟᱹᱣ ᱵᱤᱱ᱾ ᱯᱚᱸᱰᱮ ᱦᱟᱥᱟ᱾ ᱟᱪᱪᱷᱟ, ᱟᱹᱰᱤ ᱱᱟᱯᱟᱭ᱾ ᱱᱚᱣᱟ ᱡᱚᱱᱰᱨᱟ ᱜᱚᱰᱟ ᱚᱱᱛᱮ ᱜᱮ ᱯᱚᱸᱰᱮ ᱦᱟᱥᱟ᱾ ᱱᱩᱠᱤᱱᱟᱜ ᱩᱯᱨᱩᱢ ᱫᱚ ᱱᱟᱦᱟᱜ ᱦᱩᱭᱩᱜ ᱠᱟᱱᱟ ᱥᱳᱱᱟᱢᱩᱱᱤ᱾ ᱪᱮᱞᱮ ᱵᱟᱲᱟᱭ ᱜᱮ᱾ ᱟᱫᱚ ᱱᱚᱰᱮ ᱪᱮᱫ ᱞᱮᱠᱟ ᱵᱤᱱ ᱵᱩᱡᱷᱟᱹᱣ ᱠᱮᱜᱼᱟ ᱦᱮᱡ ᱠᱟᱛᱮ? ᱟᱹᱰᱤ ᱵᱮᱥ ᱜᱮ, ᱟᱹᱰᱤ ᱨᱟᱹᱥᱠᱟᱹ ᱜᱮ᱾ ᱟᱫᱚ ᱟᱞᱢᱟᱨᱤ ᱞᱮ ᱮᱢᱟᱫ ᱢᱮᱭᱟ ᱚᱱᱟ ᱢᱮᱱᱛᱮ ᱪᱮ ᱟᱨᱦᱚᱸ ᱟᱹᱛᱩ ᱥᱟᱡᱟᱣ ᱠᱚ ᱟᱨ ᱡᱚᱛᱚ ᱦᱚᱲ ᱢᱮᱱᱛᱮ? ᱟᱹᱛᱩ ᱠᱚ ᱥᱟᱡᱟᱣ ᱢᱮᱱᱛᱮ ᱦᱚᱸ᱾ ᱟᱪᱪᱷᱟ, ᱟᱹᱰᱤ ᱵᱮᱥ ᱠᱟᱛᱷᱟ ᱠᱟᱱᱟ᱾ ᱟᱫᱚ ᱱᱚᱣᱟ ᱡᱟᱦᱟᱸ ᱛᱮᱦᱮᱧ ᱟᱞᱢᱟᱨᱤ ᱵᱤᱱ ᱧᱟᱢ ᱠᱮᱜᱼᱟ, ᱱᱚᱝᱠᱟ ᱮᱱᱟᱝ ᱨᱮᱵᱤᱱ ᱢᱮᱱ ᱠᱮᱜᱼᱟ ᱯᱟᱞᱮᱱ ᱦᱟᱸᱜ ᱛᱤᱱᱟᱹᱜ ᱜᱟᱱ ᱟᱞᱢᱟᱨᱤ, ᱚᱲᱟᱜ ᱨᱮᱫᱚ ᱱᱟᱜ ᱢᱟᱲᱟᱝ ᱠᱷᱚᱱ ᱛᱤᱱᱟᱹᱜ ᱱᱟᱜ ᱟᱞᱢᱟᱨᱤ ᱢᱮᱱᱟᱜᱼᱟ? ᱢᱟᱲᱟᱝ ᱫᱚ ᱵᱟᱨᱭᱟ ᱜᱮ ᱛᱟᱦᱮᱸ ᱠᱟᱱᱟ, ᱱᱚᱣᱟ ᱢᱮᱥᱟ ᱯᱮᱭᱟ᱾ ᱮᱱᱠᱷᱟᱱ ᱢᱟᱲᱟᱝ ᱫᱚ ᱱᱟᱦᱟᱜ ᱱᱤᱡᱮᱨᱟᱜ ᱫᱚ ᱛᱟᱦᱮᱸ ᱠᱟᱱᱟ ᱪᱮ ᱵᱟᱝ? ᱱᱤᱡᱮᱨᱟᱜ ᱜᱮ᱾ ᱱᱤᱡᱮᱨᱟᱜ ᱜᱮ᱾ ᱮᱱᱠᱷᱟᱱ ᱱᱚᱣᱟ ᱫᱚ ᱱᱟᱦᱟᱜ, ᱮᱱᱠᱷᱟᱱ ᱱᱚᱣᱟ ᱢᱮᱥᱟ ᱯᱮᱭᱟ ᱜᱚᱫᱚᱜᱼᱟ, ᱵᱟᱝ? ᱦᱳᱭ᱾ ᱟᱹᱰᱤ ᱱᱟᱯᱟᱭ᱾ ᱮᱱᱠᱷᱟᱱ ᱱᱚᱣᱟ ᱫᱚ ᱮᱠᱫᱚᱢ ᱥᱯᱮᱥᱟᱞ ᱯᱨᱟᱭᱤᱡᱽ ᱣᱟᱞᱟ ᱠᱟᱱᱟ, ᱱᱚᱣᱟ ᱫᱚ ᱟᱞᱚᱯᱮ ᱡᱚᱴᱮᱫ ᱵᱟᱲᱟᱭᱟ, ᱚᱲᱟᱜ ᱦᱚᱲ ᱦᱚᱸ ᱢᱮᱱ ᱫᱟᱲᱮᱭᱟᱠᱚᱣᱟ᱾ ᱟᱪᱪᱷᱟ, ᱱᱚᱣᱟ ᱫᱚ ᱤᱧᱟᱹᱜ ᱞᱩᱜᱽᱲᱤ ᱜᱮ ᱛᱟᱦᱮᱱᱟ, ᱱᱚᱣᱟ ᱥᱩᱨ ᱥᱩᱨ ᱟᱞᱚᱯᱮ ᱦᱮᱡ ᱵᱟᱲᱟᱜᱼᱟ, ᱫᱷᱩᱲᱤ ᱦᱚᱸ ᱟᱞᱚ ᱫᱷᱩᱲᱤᱜ ᱢᱟ, ᱵᱟᱠᱷᱟᱡ ᱱᱟᱦᱟᱜ ᱥᱟᱯᱷᱟ ᱦᱚᱪᱚ ᱯᱮ᱾ ᱵᱟᱥᱮ, ᱵᱟᱠᱤ ᱵᱟᱫ ᱚᱱᱟ ᱢᱟ ᱠᱤᱨᱤᱧᱟᱜ ᱠᱟᱱ ᱫᱚ, ᱱᱚᱣᱟ ᱫᱚ ᱤᱧᱟᱹᱜ ᱠᱤᱨᱤᱧᱟᱜ ᱠᱟᱱᱟ, ᱤᱧ ᱮᱱᱮᱡ ᱠᱟᱛᱮ ᱤᱧ ᱟᱹᱜᱩ ᱟᱠᱟᱫᱼᱟ, ᱥᱮᱨᱮᱧ ᱠᱟᱛᱮ ᱤᱧ ᱟᱹᱜᱩ ᱟᱠᱟᱫᱼᱟ᱾ ᱟᱫᱚ ᱴᱷᱤᱠ ᱜᱮᱭᱟ, ᱮᱱᱠᱷᱟᱱ ᱱᱚᱰᱮ ᱡᱟᱨᱠᱟᱲᱮ ᱟᱹᱛᱩ ᱨᱮᱵᱤᱱ ᱦᱮᱡ ᱮᱱᱟ, ᱪᱮᱫ ᱞᱮᱠᱟ, ᱚᱠᱚᱭ ᱚᱲᱟᱜ ᱨᱮᱵᱤᱱ ᱦᱮᱡ ᱟᱠᱟᱱᱟ? ᱵᱟ, ᱡᱳᱨᱫᱟᱨ ᱛᱤ ᱛᱷᱟᱭᱚ ᱢᱮ ᱵᱷᱟᱹᱭ, ᱡᱚᱛᱚ ᱜᱮ ᱠᱚᱢᱯᱤᱴᱤᱥᱚᱱ ᱞᱟᱹᱜᱤᱫ ᱠᱚ ᱦᱮᱡ ᱟᱠᱟᱱᱟ ᱟᱨ ᱟᱵᱚ ᱟᱹᱛᱩ ᱨᱮᱱ ᱠᱚᱫᱚ ᱩᱱᱠᱩ ᱱᱟᱦᱟᱜ ᱢᱤᱫ ᱵᱟᱨ ᱚᱲᱟᱜ ᱜᱮ ᱱᱟᱦᱟᱜ ᱠᱚ ᱱᱮᱣᱛᱟ ᱫᱟᱲᱮᱭᱟᱜ ᱠᱚᱣᱟ᱾ ᱮᱱᱠᱷᱟᱱ ᱱᱩᱠᱩ ᱜᱮ ᱱᱟᱦᱟᱜ ᱵᱟᱠᱚ ᱢᱮᱱᱟ ᱠᱚᱱᱴᱟᱠᱴ ᱞᱮᱠᱟᱛᱮ ᱠᱟᱞᱚᱢ ᱥᱟᱛᱚᱢ ᱥᱮ ᱡᱟᱦᱟᱸ ᱛᱤᱥ ᱨᱮᱜᱮ ᱱᱟᱦᱟᱜ ᱵᱚ, ᱦᱳᱭ, ᱮᱱᱠᱷᱟᱱ ᱡᱟᱦᱟᱸᱭ ᱜᱮ ᱱᱟᱦᱟᱜ ᱱᱩᱠᱩ ᱠᱚ ᱠᱚᱱᱴᱟᱠᱴ ᱫᱟᱲᱮᱭᱟᱠᱚᱣᱟ ᱟᱨ ᱱᱚᱝᱠᱟᱱ ᱠᱚ ᱵᱟᱠᱚ ᱢᱮᱱᱟ ᱱᱮᱛᱟᱨ ᱫᱚ ᱵᱚᱞ ᱠᱷᱮᱞ ᱨᱮ ᱚᱱᱠᱟ ᱜᱮ ᱵᱮᱥ ᱵᱮᱥ ᱠᱷᱤᱞᱟᱲᱤ ᱠᱚ ᱤᱫᱤᱭᱮᱫ ᱠᱚᱣᱟ᱾ ᱮᱱᱠᱷᱟᱱ ᱱᱤᱛᱚᱜ ᱠᱷᱚᱱ ᱫᱚ ᱱᱟᱦᱟᱜ ᱰᱤᱡᱮ ᱞᱟᱜᱽᱲᱮ ᱠᱚᱫᱚ ᱱᱚᱝᱠᱟᱱ ᱱᱚᱝᱠᱟᱱ ᱯᱮᱲᱟ ᱠᱚᱜᱮ ᱱᱮᱣᱛᱟ ᱠᱚᱯᱮ᱾ ᱟᱹᱛᱩ ᱦᱩᱭᱱᱟ, ᱟᱹᱛᱩ ᱫᱚ? ᱟᱯᱮ ᱟᱹᱛᱩ? ᱯᱚᱸᱰᱮ ᱦᱟᱥᱟ᱾ ᱦᱳᱭ, ᱯᱚᱸᱰᱮ ᱦᱟᱥᱟ ᱨᱮᱱ, ᱯᱚᱸᱰᱮ ᱦᱟᱥᱟ ᱨᱮᱱ ᱟᱹᱰᱤ ᱠᱚ ᱨᱩᱥᱤᱠᱟ ᱜᱮᱭᱟ᱾ ᱩᱱᱠᱩ ᱫᱚ ᱱᱟᱦᱟᱜ ᱚᱱᱠᱟ ᱜᱮ ᱟᱞᱢᱟᱨᱤ ᱱᱤᱛᱚᱜ ᱛᱮ ᱵᱟᱝ ᱨᱮᱦᱚᱸ 20ᱴᱤ 25ᱴᱤ ᱜᱟᱱ ᱦᱩᱭ ᱟᱠᱟᱱᱟ ᱱᱟᱦᱟᱜ, ᱱᱚᱣᱟ ᱢᱮᱥᱟ ᱛᱮ 26ᱴᱤ ᱦᱩᱭᱩᱜ ᱠᱟᱱᱟ ᱱᱟᱦᱟᱜ᱾ ᱴᱷᱤᱠ ᱜᱮᱭᱟ, ᱮᱱᱠᱷᱟᱱ ᱠᱟᱞᱚᱢ ᱥᱟᱛᱚᱢ ᱥᱮᱫ ᱫᱚ ᱱᱟᱦᱟᱜ ᱟᱵᱚ ᱯᱚᱸᱰᱮ ᱦᱟᱥᱟ ᱨᱮᱱ ᱯᱮᱲᱟ ᱫᱚ ᱱᱟᱦᱟᱜ ᱵᱚᱱ ᱱᱮᱣᱛᱟ ᱠᱚᱜᱮᱭᱟ᱾ ᱴᱷᱤᱠ ᱜᱮᱭᱟ, ᱢᱟ ᱮᱱᱠᱷᱟᱱ ᱫᱚᱦᱲᱟ ᱛᱮ ᱟᱭᱢᱟ ᱥᱟᱨᱦᱟᱣ ᱟᱞᱮ ᱠᱞᱟᱵᱽ ᱯᱟᱦᱴᱟ ᱥᱮᱫ ᱠᱷᱚᱱᱟᱜ, ᱟᱹᱛᱩ ᱯᱟᱦᱴᱟ ᱥᱮᱫ ᱠᱷᱚᱱᱟᱜ᱾ ᱱᱚᱝᱠᱟ ᱜᱮ ᱮᱱᱮᱡ ᱵᱤᱱ ᱟᱨ ᱱᱤᱡᱮᱨᱟᱜ ᱮᱱᱮᱡ ᱛᱮ ᱡᱚᱛᱚ ᱦᱚᱲ ᱜᱮ ᱫᱚᱦᱲᱟ ᱛᱮ ᱟᱵᱚ ᱡᱟᱦᱟᱸ ᱛᱤᱱᱟᱹᱜ ᱜᱮ ᱯᱨᱟᱭᱤᱡᱽ ᱵᱚ ᱦᱟᱢᱮᱴ ᱞᱮᱜᱼᱟ, ᱟᱯᱮ ᱠᱚᱴᱷᱮᱱ ᱱᱮᱦᱚᱨ ᱡᱩᱫᱤ ᱢᱮᱱᱟᱜ ᱯᱮᱭᱟ, ᱢᱟ ᱮᱱᱠᱷᱟᱱ ᱯᱨᱟᱭᱤᱡᱽ ᱥᱟᱞᱟᱜ ᱫᱚ ᱵᱟᱝᱟ, ᱱᱤᱛᱚᱜ ᱫᱚ ᱟᱯᱮ ᱥᱟᱵ ᱠᱟᱵ ᱠᱟᱛᱮ ᱜᱮ ᱢᱩᱪᱟᱹᱫ ᱟᱨ ᱯᱷᱟᱭᱱᱟᱞ ᱮᱱᱮᱡ ᱵᱚ ᱮᱱᱮᱡ ᱦᱚᱴᱚ ᱠᱟᱜᱼᱟ᱾